ᱢᱟᱲᱟᱝ ᱨᱮ ᱤᱥᱥᱚᱨᱮ ᱥᱟᱨᱦᱟᱣ ᱠᱚᱜ ᱢᱟ᱾ ᱮᱱᱛᱮ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱤᱦᱤᱧ ᱫᱷᱟᱹᱵᱤᱡ ᱱᱚᱣᱟ ᱫᱷᱟᱹᱨᱛᱤ ᱨᱮ ᱟᱵᱚ ᱡᱚᱛᱚ ᱵᱚᱭᱦᱟ ᱢᱤᱥᱨᱟ ᱢᱚᱡᱽ ᱱᱟᱯᱟᱭ ᱢᱮᱱᱟᱜ ᱵᱚᱱᱟ᱾ ᱟᱨ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱤᱦᱤᱧ ᱫᱷᱟᱹᱵᱤᱡ ᱟᱵᱚ ᱡᱚᱛᱚ ᱢᱚᱡᱽ ᱱᱟᱯᱟᱭᱮ ᱫᱚᱦᱚ ᱟᱠᱟᱫ ᱵᱚᱱᱟ᱾ ᱟᱨ ᱩᱱᱤᱭᱟᱜ ᱫᱟᱭᱟ ᱫᱩᱞᱟᱹᱲ ᱫᱚ ᱛᱤᱥ ᱜᱮ ᱵᱟᱝ ᱪᱟᱵᱟᱜᱼᱟ ᱟᱵᱚ ᱛᱩᱞᱩᱡ᱾ ᱟᱫᱚ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱥᱚᱞ ᱢᱟᱹᱥᱤᱦᱤ ᱫᱚ ᱪᱮᱫ ᱠᱟᱱᱟ ᱟᱨ ᱢᱟᱹᱥᱤ ᱡᱤᱭᱚᱱ ᱨᱮ ᱛᱟᱦᱮᱸ ᱨᱮᱭᱟᱜ ᱟᱥᱚᱞ ᱢᱚᱛᱞᱚᱵ ᱫᱚ ᱪᱮᱫ ᱠᱟᱱᱟ, ᱛᱤᱦᱤᱧ ᱱᱚᱣᱟ ᱵᱚᱱ ᱵᱟᱰᱟᱭᱟ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱡ ᱟᱹᱰᱤ ᱠᱷᱟᱹᱱᱫᱽᱨᱤᱧ ᱫᱩᱞᱟᱹᱲ ᱛᱮ ᱨᱟᱹᱥᱠᱟᱹ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢ ᱮᱫ ᱯᱮ ᱠᱟᱱᱟ᱾ ᱟᱯᱮ ᱡᱚᱛᱚ ᱠᱚ ᱤᱧ ᱟᱨ ᱤᱧᱟᱹᱜ ᱴᱤᱢ ᱥᱮᱡ ᱠᱷᱚᱡ ᱡᱤᱥᱩ ᱢᱟᱨᱟᱝ᱾ ᱛᱚᱵᱮ ᱛᱤᱦᱤᱧᱟᱜ ᱵᱷᱤᱰᱤᱭᱳ ᱨᱮᱵᱚᱱ ᱵᱟᱰᱟᱭᱟ ᱱᱚᱣᱟ ᱢᱟᱹᱥᱤ ᱡᱤᱭᱚᱱ ᱨᱮ ᱛᱟᱦᱮᱸ ᱨᱮᱭᱟᱜ ᱟᱥᱚᱞ ᱢᱚᱛᱞᱚᱵ ᱛᱮᱫ ᱫᱚ ᱪᱮᱫ ᱠᱟᱱᱟ ᱟᱨ ᱢᱤᱫᱴᱮᱡ ᱥᱟᱹᱨᱤ ᱢᱟᱹᱥᱤᱦᱤ ᱫᱚ ᱪᱮᱫ ᱠᱟᱱᱟ᱾ ᱛᱤᱦᱤᱧ ᱱᱚᱣᱟ ᱵᱷᱤᱰᱤᱭᱳ ᱨᱮ ᱯᱩᱥᱴᱟᱹᱣ ᱛᱮᱵᱚᱱ ᱵᱟᱰᱟᱭᱟ᱾ ᱟᱫᱚ ᱵᱷᱤᱰᱤᱭᱳ ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱢᱩᱪᱟᱹᱫ ᱫᱷᱟᱹᱵᱤᱡ ᱢᱟ ᱧᱮᱞ ᱢᱮ, ᱡᱮᱢᱚᱱ ᱢᱚᱡᱽ ᱛᱮᱢ ᱵᱩᱡᱷᱟᱹᱣ ᱫᱟᱲᱮᱭᱟᱜᱼᱟ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱱᱤᱛ ᱦᱚᱸ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱤᱥᱥᱚᱨᱟᱜ ᱠᱟᱛᱷᱟ ᱠᱚ ᱫᱤᱱᱟᱹᱢ ᱫᱤᱱᱮᱢ ᱵᱟᱰᱟᱭᱟ᱾ ᱟᱨ ᱫᱷᱚᱨᱚᱢ ᱨᱮᱭᱟᱜ ᱦᱚᱨ ᱨᱮ ᱟᱢ ᱫᱚ ᱛᱟᱭᱱᱚᱢ ᱟᱠᱟᱱ ᱫᱚ ᱵᱟᱝ, ᱵᱤᱪᱠᱚᱢᱮᱢ ᱞᱟᱦᱟᱜᱼᱟ᱾ ᱟᱨ ᱱᱚᱣᱟ ᱟᱞᱯᱷᱟ ᱳᱢᱮᱜᱟ ᱥᱚᱢᱵᱟᱫ ᱴᱤᱢ ᱠᱷᱚᱡ ᱟᱯᱮ ᱢᱤᱢᱤᱫ ᱥᱟᱵᱥᱠᱨᱟᱭᱵᱟᱨ ᱠᱚ ᱞᱟᱹᱜᱤᱫ ᱡᱟᱣ ᱜᱮᱞᱮ ᱠᱚᱭ ᱡᱚᱝ ᱫᱟ, ᱡᱮᱢᱚᱱ ᱫᱷᱚᱨᱚᱢ ᱨᱮᱭᱟᱜ ᱦᱚᱨ ᱨᱮ ᱞᱟᱦᱟᱣ ᱟᱠᱟᱱᱮᱢ ᱛᱟᱦᱮᱱ ᱟᱨ ᱜᱷᱟᱨᱚᱸᱡᱽ ᱨᱮᱭᱟᱜ ᱢᱩᱥᱠᱤᱞ ᱠᱷᱚᱡ ᱤᱥᱥᱚᱨ ᱟᱢᱮ ᱵᱟᱧᱪᱟᱣ ᱢᱮ᱾ ᱟᱫᱚ ᱡᱟᱣᱜᱮ ᱱᱚᱝᱠᱟ ᱡᱚᱲᱟᱣ ᱠᱟᱱ ᱛᱟᱦᱮᱱ ᱢᱮ ᱟᱨ ᱫᱷᱚᱨᱚᱢ ᱨᱮᱭᱟᱜ ᱦᱚᱨ ᱨᱮ ᱟᱢ ᱦᱚᱸ ᱞᱟᱦᱟᱜ ᱢᱮ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ᱾ ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧᱟᱜ ᱥᱚᱢᱚᱭ ᱨᱮ ᱟᱭᱢᱟ ᱨᱚᱠᱚᱢᱟᱜ ᱢᱟᱹᱥᱤᱦᱤ ᱥᱚᱝᱥᱛᱷᱟ ᱧᱟᱢᱚᱜᱚᱜ ᱠᱟᱱᱟ ᱟᱨ ᱢᱟᱹᱥᱤ ᱡᱤᱭᱚᱱ ᱨᱮ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱛᱮᱦᱮᱧ ᱢᱮᱱᱟᱜ ᱠᱚᱣᱟ᱾ ᱟᱫᱚ ᱟᱹᱰᱤ ᱰᱷᱮᱨ ᱱᱚᱣᱟ ᱨᱮ ᱵᱟᱰᱟᱭ ᱠᱚ ᱢᱮᱱᱟᱜ ᱠᱚᱣᱟ ᱟᱨ ᱟᱹᱰᱤ ᱰᱷᱮᱨ ᱫᱚ ᱵᱟᱝ ᱵᱟᱰᱟᱭ ᱠᱚ ᱢᱮᱱᱟᱜ ᱠᱚᱣᱟ, ᱟᱹᱰᱤ ᱰᱷᱮᱨ ᱫᱚᱠᱚ ᱟᱸᱫᱷᱟᱣ ᱠᱟᱱᱟ ᱟᱨ ᱟᱹᱰᱤ ᱰᱷᱮᱨ ᱫᱚ ᱥᱟᱹᱨᱤᱭᱟᱜ ᱛᱮᱫ ᱛᱮᱦᱮᱧ ᱵᱟᱠᱚ ᱵᱟᱰᱟᱭ ᱠᱟᱜᱼᱟ᱾ ᱢᱮᱱᱠᱷᱟᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱢᱤᱫᱴᱮᱱ ᱟᱥᱚᱞ ᱢᱟᱹᱥᱤᱦᱤ ᱫᱚᱭ ᱚᱠᱚᱭ ᱠᱟᱱᱟ, ᱟᱥᱚᱞ ᱵᱤᱥᱣᱟᱹᱥᱤ ᱫᱚᱭ ᱚᱠᱚᱭ ᱠᱟᱱᱟ, ᱛᱮᱦᱮᱧ ᱱᱚᱣᱟ ᱢᱟᱹᱥᱤ ᱡᱤᱭᱚᱱ ᱨᱮ ᱛᱟᱦᱮᱸ ᱠᱟᱛᱮ ᱟᱞᱟᱝ ᱵᱟᱰᱟᱭ ᱫᱚ ᱟᱹᱰᱤ ᱡᱟᱹᱨᱩᱲ ᱜᱮᱭᱟ᱾ ᱚᱠᱚᱭ ᱠᱟᱱᱟᱭ ᱛᱮᱦᱮᱧ ᱢᱤᱫᱴᱮᱱ ᱟᱥᱚᱞ ᱢᱟᱹᱥᱤᱦᱤ ᱫᱚ? ᱟᱫᱚ ᱟᱹᱰᱤ ᱰᱷᱮᱨ ᱠᱚ ᱢᱮᱱᱫᱟ ᱛᱮᱦᱮᱧ, ᱦᱮᱸᱫᱟ ᱦᱳ ᱢᱟᱦᱟᱥᱚᱭ, ᱵᱟᱯᱛᱤᱥᱢᱟ ᱢᱟ ᱟᱭᱢᱟ ᱥᱚᱝᱥᱛᱷᱟ ᱨᱮ ᱟᱭᱢᱟ ᱨᱚᱠᱚᱢᱟᱜ ᱧᱮᱞᱚᱜ ᱠᱟᱱᱟ᱾ ᱟᱨ ᱥᱟᱹᱨᱤᱜᱮ ᱛᱮᱦᱮᱧ ᱱᱚᱣᱟ ᱫᱷᱟᱹᱨᱛᱤ ᱨᱮ ᱟᱭᱢᱟ ᱩᱛᱟᱹᱨ, ᱟᱭᱢᱟ ᱨᱚᱠᱚᱢᱟᱜ ᱥᱚᱝᱥᱛᱷᱟ ᱠᱚ ᱢᱮᱱᱟᱜᱼᱟ, ᱢᱮᱛᱟᱜ ᱢᱮ ᱟᱭᱢᱟ ᱨᱚᱠᱚᱢᱟᱜ ᱪᱟᱨᱪ ᱠᱚ ᱢᱮᱱᱟᱜᱼᱟ, ᱟᱨ ᱡᱚᱛᱚ ᱨᱮ ᱟᱞᱟᱜᱽ ᱟᱞᱟᱜᱽ ᱫᱷᱟᱨᱟ ᱛᱮᱠᱚ ᱵᱟᱯᱛᱤᱥᱮᱫ ᱠᱚ ᱠᱟᱱᱟ᱾ ᱡᱚᱛᱚ ᱥᱚᱝᱥᱛᱷᱟ ᱨᱮ ᱟᱞᱟᱜᱽ ᱟᱞᱟᱜᱽ, ᱟᱫᱚᱢ ᱠᱚᱫᱚ ᱪᱷᱤᱴᱠᱟᱹᱣ ᱠᱚ ᱵᱟᱯᱛᱤᱥᱢᱟᱭᱮᱫ ᱠᱚᱣᱟ, ᱟᱫᱚᱢ ᱠᱚᱫᱚ ᱩᱱᱩᱢ ᱵᱟᱯᱛᱤᱥᱢᱟ, ᱟᱨ ᱟᱫᱚᱢ ᱠᱚᱫᱚ ᱟᱭᱢᱟ ᱨᱚᱠᱚᱢ ᱮᱴᱟᱜ ᱮᱴᱟᱜ ᱡᱩᱫᱟᱹ ᱡᱩᱫᱟᱹ ᱫᱷᱟᱨᱟ ᱛᱮᱠᱚ ᱵᱟᱯᱛᱤᱥᱮᱫ ᱠᱚ ᱠᱟᱱᱟ᱾ ᱛᱚᱵᱮ ᱛᱤᱦᱤᱧ ᱱᱚᱣᱟ ᱜᱮ ᱟᱹᱰᱤ ᱰᱷᱮᱨ ᱵᱚᱭᱦᱟ ᱢᱤᱥᱨᱟ ᱥᱮ ᱟᱹᱰᱤ ᱰᱷᱮᱨ ᱵᱚᱭᱦᱟ ᱠᱚᱫᱚ ᱢᱤᱥᱨᱟ ᱠᱚᱫᱚ ᱛᱤᱦᱤᱧ ᱱᱚᱣᱟ ᱜᱮᱠᱚ ᱥᱟᱵ ᱩᱨᱤᱡ ᱠᱟᱜᱼᱟ, ᱦᱮᱸᱫᱟ ᱦᱳ, ᱦᱟᱹᱱᱠᱩ ᱢᱟ ᱦᱟᱱᱟ ᱠᱚ ᱵᱟᱯᱛᱤᱥᱢᱟᱜ ᱠᱟᱱ, ᱦᱮᱸᱫᱟ ᱦᱳ ᱢᱟᱦᱟᱥᱚᱭ, ᱱᱩᱠᱩ ᱢᱟ ᱱᱚᱝᱠᱟ ᱠᱚ ᱵᱟᱯᱛᱤᱥᱮᱫ ᱠᱚ, ᱦᱮᱸᱫᱟ ᱫᱟᱫᱟ, ᱱᱩᱠᱩ ᱢᱟ ᱱᱚᱝᱠᱟ ᱪᱷᱤᱴᱠᱟᱹᱣ ᱛᱮᱠᱚ ᱵᱟᱯᱛᱤᱥᱮᱫ ᱠᱚ, ᱟᱨ ᱦᱟᱹᱱᱤ ᱫᱚᱭ ᱢᱮᱱᱫᱟ, ᱤᱧ ᱫᱚ ᱩᱱᱩᱢ ᱛᱮᱧ ᱵᱟᱯᱛᱤᱥᱢᱟᱣ ᱠᱟᱱᱟ, ᱤᱧ ᱫᱚ ᱫᱟᱜ ᱨᱮᱧ ᱵᱟᱯᱛᱤᱥᱢᱟᱣ ᱠᱟᱱᱟ, ᱩᱱᱩᱢ ᱛᱮ ᱰᱩᱵᱠᱤ ᱵᱟᱯᱛᱤᱥᱢᱟ ᱦᱩᱭ ᱠᱟᱱ ᱛᱤᱧᱟᱹ, ᱤᱧ ᱫᱚᱧ ᱥᱟᱹᱨᱤᱭᱮᱫ ᱠᱟᱱᱟ᱾ ᱦᱟᱹᱱᱤᱭ ᱢᱮᱱᱫᱟ, ᱤᱧ ᱫᱚ ᱪᱷᱤᱴᱠᱟᱹᱣ ᱛᱮᱠᱚ ᱵᱟᱯᱛᱤᱥᱢᱟ ᱠᱟᱹᱫᱤᱧᱟ, ᱤᱧ ᱫᱚᱧ ᱥᱟᱹᱨᱤᱭᱮᱫ ᱠᱟᱱᱟ᱾ ᱦᱟᱹᱱᱤᱭ ᱢᱮᱱᱫᱟ, ᱤᱧ ᱫᱚ ᱱᱷᱟᱝᱠᱟ ᱛᱮᱠᱚ ᱵᱟᱯᱛᱤᱥᱢᱟᱣ ᱠᱟᱹᱫᱤᱧᱟ, ᱤᱧ ᱫᱚᱧ ᱥᱟᱹᱨᱤᱭᱮᱫ ᱠᱟᱱᱟ᱾ ᱟᱫᱚ ᱚᱠᱚᱭ ᱠᱟᱱᱟᱭ ᱛᱮᱦᱮᱧ ᱥᱟᱹᱨᱤ? ᱚᱠᱚᱭᱴᱟᱜ ᱠᱟᱱᱟᱭ ᱥᱟᱹᱨᱤ ᱫᱚ? ᱢᱮᱛᱟᱜ ᱢᱮ, ᱱᱚᱣᱟ ᱢᱟᱹᱥᱤ ᱡᱤᱭᱚᱱ ᱨᱮ ᱥᱟᱹᱨᱤ ᱛᱮᱫ ᱫᱚ ᱚᱠᱚᱭ ᱠᱟᱱᱟᱭ? ᱢᱤᱫᱴᱮᱡ ᱥᱟᱹᱨᱤ ᱢᱟᱹᱥᱤᱦᱤ ᱫᱚᱭ ᱚᱠᱚᱭ ᱠᱟᱱᱟ? ᱛᱮᱦᱮᱧ ᱱᱚᱣᱟ ᱟᱞᱟᱝ ᱵᱟᱰᱟᱭ ᱟᱹᱰᱤ ᱡᱟᱹᱨᱩᱲ ᱜᱮᱭᱟ᱾ ᱛᱚᱵᱮ ᱛᱮᱦᱮᱧ ᱵᱟᱭᱵᱮᱞ ᱪᱮᱫ ᱮ ᱢᱮᱱᱫᱟ? ᱯᱨᱚᱵᱷᱩ ᱡᱤᱥᱩ ᱢᱟᱹᱥᱤ ᱛᱤᱥ ᱱᱚᱣᱟ ᱟᱡ ᱨᱮᱱ ᱪᱮᱞᱟ ᱠᱚ ᱥᱟᱶ ᱨᱮ ᱛᱟᱦᱮᱸ ᱠᱟᱛᱮ ᱱᱚᱣᱟ ᱫᱷᱟᱹᱨᱛᱤ ᱨᱮ ᱫᱤᱥᱚᱢ ᱫᱤᱥᱚᱢ, ᱴᱷᱟᱹᱭ ᱴᱷᱟᱹᱭ, ᱡᱚᱛᱚ ᱴᱚᱴᱷᱟ ᱫᱟᱬᱟ ᱠᱟᱛᱮ ᱵᱷᱟᱹᱜᱤ ᱥᱚᱢᱵᱟᱫ ᱠᱚᱭ ᱞᱟᱹᱭ ᱠᱮᱫᱟ ᱟᱨ ᱠᱚ ᱠᱨᱩᱥ ᱠᱮᱫᱮᱭᱟ ᱟᱨᱮ ᱜᱚᱡ ᱦᱚᱪᱚᱭᱮᱱᱟ ᱟᱨ ᱵᱤᱨᱤᱫ ᱡᱤᱣᱮᱫ ᱨᱟᱠᱟᱵ ᱱᱟᱭ ᱟᱨ ᱪᱮᱞᱟ ᱠᱚ ᱴᱷᱮᱡ ᱮ ᱧᱟᱯᱟᱢ ᱱᱟ᱾ ᱟᱨ ᱪᱟᱞᱟᱜ ᱚᱠᱛᱮ ᱨᱮ, ᱥᱮᱨᱢᱟ ᱛᱮ ᱪᱟᱞᱟᱜ ᱞᱟᱦᱟᱨᱮ ᱟᱡ ᱨᱮᱱ ᱪᱮᱞᱟ ᱠᱚ ᱪᱮᱫ ᱮ ᱦᱩᱠᱩᱢᱟᱜ ᱠᱚᱣᱟ, ᱚᱱᱟ ᱛᱮᱦᱮᱧ ᱯᱨᱚᱵᱷᱩ ᱡᱤᱥᱩ ᱢᱟᱹᱥᱤ ᱟᱡ ᱛᱮᱫ ᱜᱮ ᱪᱮᱫ ᱮ ᱢᱮᱱ ᱠᱟᱜᱼᱟ, ᱱᱚᱣᱟ ᱵᱟᱵᱚᱫ ᱨᱮ ᱛᱮᱦᱮᱧ ᱟᱵᱚ ᱞᱟᱝ ᱵᱟᱰᱟᱭᱟ᱾ ᱟᱭᱟᱜ ᱢᱚᱪᱟ ᱠᱷᱚᱡ, ᱢᱮᱛᱟᱜ ᱢᱮ, ᱯᱨᱚᱵᱷᱩ ᱡᱤᱥᱩ ᱢᱟᱹᱥᱤ ᱟᱭᱟᱜ ᱢᱚᱪᱟ ᱠᱷᱚᱡ ᱵᱟᱯᱛᱤᱥᱢᱟ ᱵᱟᱵᱚᱫ ᱛᱮ ᱥᱮ ᱟᱡ ᱨᱮ ᱡᱚᱲᱟᱜ ᱞᱟᱹᱜᱤᱫ ᱵᱟᱵᱚᱫ ᱨᱮ ᱪᱮᱫ ᱮ ᱢᱮᱱ ᱠᱟᱜᱼᱟ, ᱛᱮᱦᱮᱧ ᱫᱷᱚᱨᱚᱢ ᱥᱟᱥᱛᱚᱨ ᱵᱟᱭᱵᱮᱞ ᱠᱷᱚᱡ ᱫᱮᱞᱟ ᱢᱤᱫᱴᱮᱡ ᱯᱟᱴ ᱵᱚᱱ ᱯᱟᱲᱦᱟᱣᱟ᱾ ᱤᱱᱟᱹ ᱠᱟᱛᱮ ᱟᱞᱟᱝ ᱞᱟᱝ ᱛᱚᱨᱠ ᱵᱤᱛᱚᱨᱠᱚᱜ ᱠᱟᱱᱟ, ᱟᱞᱟᱝ ᱞᱟᱝ ᱨᱚᱯᱚᱲᱚᱜ ᱠᱟᱱᱟ, ᱟᱞᱟᱝ ᱞᱟᱝ ᱨᱮᱯᱮᱡᱚᱜ ᱠᱟᱱᱟ, ᱱᱚᱣᱟ ᱫᱚ ᱵᱟᱫ ᱨᱮᱞᱟᱝ ᱧᱮᱞᱟ᱾ ᱛᱮᱦᱮᱧ ᱟᱭᱢᱟ ᱩᱛᱟᱹᱨ ᱵᱚᱭᱦᱟ ᱠᱚ ᱢᱮᱱᱫᱟ, ᱵᱟᱯᱛᱤᱥᱢᱟ ᱫᱚ ᱱᱷᱟᱝᱠᱟᱱᱟᱜ ᱠᱟᱱᱟ, ᱵᱟᱯᱛᱤᱥᱢᱟ ᱫᱚ ᱱᱷᱟᱝᱠᱟᱱᱟᱜ ᱠᱟᱱᱟ, ᱵᱟᱯᱛᱤᱥᱢᱟ ᱫᱚ ᱱᱷᱟᱝᱠᱟ ᱦᱩᱭ ᱞᱮᱱᱠᱷᱟᱱ ᱱᱟᱯᱟᱭ ᱦᱩᱭᱩᱜᱼᱟ, ᱵᱟᱯᱛᱤᱥᱢᱟ ᱫᱚ ᱟᱞᱮᱭᱟᱜ ᱥᱚᱝᱥᱛᱷᱟ ᱨᱮ ᱢᱚᱡᱽ ᱛᱮ ᱦᱩᱭᱩᱜ ᱠᱟᱱᱟ, ᱵᱟᱯᱛᱤᱥᱢᱟ ᱫᱚ ᱱᱚᱝᱠᱟ ᱟᱞᱮ ᱞᱮ ᱩᱱᱩᱢ ᱛᱮᱞᱮ ᱵᱟᱯᱛᱤᱥᱢᱟᱣ ᱠᱟᱱᱟ, ᱱᱚᱣᱟᱴᱟᱜ ᱥᱟᱹᱨᱤᱭᱟᱜ ᱦᱩᱭᱩᱜᱼᱟ᱾ ᱟᱫᱚ ᱫᱮᱞᱟ, ᱫᱤᱜᱫᱷᱟᱹ ᱠᱚ ᱪᱟᱵᱟᱭ ᱞᱟᱹᱜᱤᱫ ᱩᱱᱤ ᱯᱨᱚᱵᱷᱩ ᱡᱤᱥᱩ ᱢᱟᱹᱥᱤ᱾ ᱛᱮᱦᱮᱧ ᱟᱢ ᱫᱚ ᱡᱟᱦᱟᱱ ᱥᱚᱝᱥᱛᱷᱟ ᱨᱮ ᱛᱟᱦᱮᱸ ᱠᱟᱛᱮ ᱜᱮ ᱩᱱᱤ ᱤᱥᱚᱨ ᱜᱮᱢ ᱥᱟᱨᱦᱟᱣ ᱫᱮ ᱠᱟᱱᱟ, ᱩᱱᱤ ᱡᱤᱥᱩ ᱢᱟᱹᱥᱤ ᱜᱮᱢ ᱥᱟᱨᱦᱟᱣ ᱫᱮ ᱠᱟᱱᱟ᱾ ᱟᱨ ᱥᱟᱹᱨᱤᱭᱟᱜ ᱛᱮᱫ ᱫᱚ ᱪᱮᱫ ᱠᱟᱱᱟ? ᱛᱮᱦᱮᱧ ᱵᱟᱯᱛᱤᱥᱢᱟ ᱞᱟᱦᱟᱨᱮ ᱟᱥᱚᱞᱟᱜ ᱡᱤᱢᱢᱮᱣᱟᱨᱤ, ᱟᱥᱚᱞ ᱡᱤᱢᱢᱟᱹ ᱛᱮᱫ ᱫᱚ ᱛᱮᱦᱮᱧ ᱪᱮᱫ ᱠᱟᱱᱟ? ᱫᱮᱞᱟ ᱛᱮᱦᱮᱧ ᱯᱩᱥᱴᱟᱹᱣ ᱛᱮᱞᱟᱝ ᱵᱟᱰᱟᱭᱟ᱾ ᱫᱷᱚᱨᱚᱢ ᱥᱟᱥᱛᱚᱨ ᱵᱟᱭᱵᱮᱞ ᱠᱷᱚᱡ ᱢᱤᱫᱴᱮᱡ ᱯᱟᱴ ᱞᱟᱝ ᱯᱟᱲᱦᱟᱣᱟ᱾ ᱫᱮᱞᱟ ᱢᱤᱫᱴᱮᱡ ᱯᱟᱴ ᱵᱚᱱ ᱧᱟᱢᱟ, ᱟᱨ ᱚᱱᱟ ᱫᱚᱵᱚᱱ ᱧᱟᱢᱟ ᱢᱟᱨᱠ ᱮ ᱚᱞ ᱠᱟᱜ ᱵᱷᱟᱹᱜᱤ ᱥᱚᱢᱵᱟᱫ 16 ᱦᱟᱹᱴᱤᱧ, ᱯᱟᱲᱦᱟᱣ ᱛᱮᱫ ᱫᱚ 15 ᱟᱨ 16 ᱠᱟᱹᱞᱤ᱾ ᱱᱚᱰᱮ ᱯᱨᱚᱵᱷᱩ ᱡᱤᱥᱩ ᱢᱟᱹᱥᱤ ᱟᱡ ᱛᱮᱫ ᱪᱮᱫ ᱮ ᱢᱮᱱᱫᱟ? ᱱᱚᱝᱠᱟ ᱚᱞ ᱠᱟᱱᱟ, ᱟᱫᱚᱭ ᱢᱮᱛᱟᱫ ᱠᱚᱣᱟ, ᱢᱮᱛᱟᱜ ᱢᱮ ᱯᱨᱚᱵᱷᱩ ᱡᱤᱥᱩ ᱢᱟᱹᱥᱤᱭ ᱢᱮᱱᱫᱟ ᱱᱚᱰᱮ, ᱟᱫᱚᱭ ᱢᱮᱛᱟᱫ ᱠᱚᱣᱟ, ᱚᱠᱚᱭ? ᱟᱡ ᱨᱮᱱ ᱪᱮᱞᱟ ᱠᱚᱭ ᱢᱮᱛᱟᱫ ᱠᱚᱣᱟ, ᱟᱫᱚᱭ ᱢᱮᱛᱟᱫ ᱠᱚᱣᱟ, ᱜᱚᱴᱟ ᱫᱷᱟᱹᱨᱛᱤ ᱛᱮ ᱫᱩ ᱥᱮᱱᱚᱜ ᱯᱮ ᱟᱨ ᱡᱚᱛᱚ ᱥᱤᱨᱡᱚᱱ ᱴᱷᱮᱱ ᱵᱷᱟᱹᱜᱤ ᱥᱚᱢᱵᱟᱫ ᱯᱨᱚᱪᱟᱨ ᱯᱮ᱾ ᱯᱟᱹᱛᱭᱟᱹᱣᱤᱡ ᱟᱨ ᱵᱟᱯᱛᱤᱥ ᱚᱪᱚᱭᱤᱡ ᱫᱚᱭ ᱵᱟᱧᱪᱟᱜᱼᱟ, ᱢᱮᱱᱠᱷᱟᱱ ᱵᱮᱯᱟᱹᱛᱭᱟᱹᱣᱤᱡ ᱫᱚ ᱥᱟᱹᱡᱟᱹᱭᱚᱜ ᱞᱟᱹᱜᱤᱫ ᱵᱤᱪᱟᱹᱨ ᱚᱪᱚᱜᱼᱟᱭ᱾ ᱱᱚᱰᱮ ᱪᱮᱫ ᱮ ᱢᱮᱱᱫᱟ? ᱯᱟᱹᱛᱭᱟᱹᱣᱤᱡ᱾ ᱚᱠᱚᱭ ᱢᱮᱱᱫᱟ? ᱯᱨᱚᱵᱷᱩ ᱡᱤᱥᱩ ᱢᱟᱹᱥᱤᱭ ᱢᱮᱱᱫᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱰᱮ ᱮᱴᱟᱜ ᱤᱡ ᱫᱚ ᱡᱟᱦᱟᱸᱭ ᱵᱟᱝ, ᱯᱨᱚᱵᱷᱩ ᱡᱤᱥᱩ ᱢᱟᱹᱥᱤ ᱥᱮᱨᱢᱟ ᱛᱮ ᱪᱟᱞᱟᱜ ᱞᱟᱦᱟᱨᱮ ᱟᱡ ᱨᱮᱱ ᱪᱮᱞᱟ ᱠᱚ ᱴᱷᱮᱡ ᱟᱭᱟᱜ ᱢᱚᱪᱟᱛᱮ ᱱᱚᱰᱮ ᱢᱮᱱᱫᱟ, ᱯᱟᱹᱛᱭᱟᱹᱣᱤᱡ ᱟᱨ ᱵᱟᱯᱛᱤᱥ ᱚᱪᱚᱭᱤᱡ ᱫᱚᱭ ᱵᱟᱧᱪᱟᱜᱼᱟ᱾ ᱢᱮᱱᱫᱟᱭ, ᱯᱟᱹᱛᱭᱟᱹᱣᱤᱡ ᱟᱨ ᱵᱟᱯᱛᱤᱥ ᱚᱪᱚᱭᱤᱡ ᱫᱚᱭ ᱵᱟᱧᱪᱟᱜᱼᱟ, ᱟᱨ ᱵᱮᱯᱟᱹᱛᱭᱟᱹᱣᱤᱡ ᱫᱚᱭ ᱥᱟᱹᱡᱟᱹᱭ ᱚᱪᱚᱜᱼᱟ᱾ ᱛᱚᱵᱮ ᱱᱚᱰᱮ ᱯᱨᱚᱵᱷᱩ ᱡᱤᱥᱩ ᱢᱟᱹᱥᱤ ᱫᱚ ᱵᱟᱯᱛᱤᱥᱢᱟ ᱞᱟᱦᱟᱨᱮ ᱢᱤᱫᱴᱮᱡ ᱠᱟᱛᱷᱟᱭ ᱨᱚᱲᱫᱟ, ᱢᱮᱱᱫᱟᱭ, ᱯᱟᱹᱛᱭᱟᱹᱣᱤᱡ᱾ ᱟᱫᱚ ᱛᱤᱦᱤᱧ ᱟᱭᱢᱟ ᱫᱚᱠᱚ ᱢᱮᱱᱫᱟ, ᱤᱧ ᱫᱚᱧ ᱩᱱᱩᱢ ᱵᱟᱯᱛᱤᱥᱢᱟ ᱟᱠᱟᱱᱟ, ᱤᱧ ᱫᱚ ᱩᱱᱩᱢ ᱛᱮ ᱵᱟᱯᱛᱤᱥᱢᱟ ᱦᱩᱭ ᱠᱟᱱ ᱛᱤᱧᱟᱹ, ᱦᱟᱹᱱᱤ ᱫᱚ ᱪᱷᱤᱴᱠᱟᱹᱣ ᱛᱮᱭ ᱵᱟᱯᱛᱤᱥᱢᱟ ᱟᱠᱟᱱᱟ, ᱟᱫᱚ ᱤᱧ ᱫᱚ ᱵᱟᱧᱪᱟᱣ ᱤᱧ ᱧᱟᱢᱟ, ᱥᱟᱹᱨᱤ ᱤᱥᱟᱹᱭ ᱫᱚ ᱤᱧ ᱠᱟᱹᱱᱟᱹᱧ, ᱥᱟᱹᱨᱤ ᱢᱟᱹᱥᱤᱦᱤ ᱫᱚ ᱤᱧ ᱠᱟᱹᱱᱟᱹᱧ᱾ ᱟᱫᱚ ᱱᱚᱰᱮ ᱯᱨᱚᱵᱷᱩ ᱡᱤᱥᱩ ᱢᱟᱹᱥᱤ ᱪᱮᱫ ᱮ ᱢᱮᱱᱫᱟ? ᱯᱟᱹᱛᱭᱟᱹᱣᱤᱡ᱾ ᱡᱩᱫᱤ ᱢᱤᱫ ᱦᱚᱲ ᱴᱷᱤᱠ ᱜᱮᱭᱟ, ᱟᱡ ᱮ ᱢᱮᱱᱫᱟ, ᱤᱧ ᱩᱱᱩᱢ ᱛᱮᱧ ᱵᱟᱯᱛᱤᱥᱢᱟ ᱟᱠᱟᱱᱟ, ᱤᱧ ᱫᱚ ᱦᱟᱱᱠᱟ ᱛᱮᱧ ᱵᱟᱯᱛᱤᱥᱢᱟ ᱟᱠᱟᱱᱟ, ᱤᱧ ᱫᱚ ᱱᱷᱟᱝᱠᱟ ᱛᱮᱧ ᱵᱟᱯᱛᱤᱥᱢᱟ ᱟᱠᱟᱱᱟ, ᱤᱧ ᱫᱚ ᱪᱷᱤᱴᱠᱟᱹᱣ ᱛᱮᱧ ᱵᱟᱯᱛᱤᱥᱢᱟ ᱟᱠᱟᱱᱟ, ᱤᱧᱟᱹᱜ ᱜᱮ ᱵᱷᱟᱜᱮᱭᱟ᱾ ᱢᱮᱱᱠᱷᱟᱱ ᱟᱢ ᱨᱮ ᱯᱟᱹᱛᱭᱟᱹᱣ ᱵᱟᱹᱱᱩᱜᱼᱟ, ᱟᱢ ᱨᱮ ᱯᱟᱹᱛᱭᱟᱹᱣ ᱵᱟᱹᱱᱩᱜᱼᱟ, ᱛᱚᱵᱮ ᱟᱢ ᱫᱚ ᱵᱟᱧᱪᱟᱣ ᱫᱚ ᱵᱟᱢ ᱧᱟᱢᱟ᱾ ᱥᱚᱥᱛᱚᱨ ᱮ ᱢᱮᱱᱫᱟ, ᱟᱢ ᱨᱮ ᱯᱟᱹᱛᱭᱟᱹᱣ ᱢᱮᱱᱟᱜ ᱠᱷᱟᱡ, ᱟᱢ ᱨᱮ ᱩᱱᱤ ᱯᱨᱚᱵᱷᱩ ᱡᱤᱥᱩ ᱢᱟᱹᱥᱤ ᱞᱟᱹᱜᱤᱫ, ᱩᱱᱤᱭᱟᱜ ᱵᱷᱟᱹᱜᱤ ᱥᱚᱢᱵᱟᱫ ᱨᱮ, ᱩᱱᱤᱭᱟᱜ ᱵᱟᱧᱪᱟᱣ ᱨᱮᱭᱟᱜ ᱠᱟᱛᱷᱟ ᱨᱮ ᱡᱩᱫᱤ ᱟᱢᱟᱜ ᱵᱤᱥᱣᱟᱹᱥ ᱢᱮᱱᱟᱜ ᱠᱷᱟᱡ, ᱛᱚᱵᱮ ᱟᱢ ᱫᱚᱢ ᱵᱟᱧᱪᱟᱜᱼᱟ᱾ ᱟᱨ ᱵᱮᱯᱟᱹᱛᱭᱟᱹᱣᱤᱡ ᱫᱚᱭ ᱥᱟᱹᱡᱟᱹᱭ ᱚᱪᱚᱜᱼᱟ᱾ ᱱᱚᱰᱮ ᱯᱨᱚᱵᱷᱩ ᱡᱤᱥᱩ ᱢᱟᱹᱥᱤ ᱪᱮᱫ ᱮ ᱢᱮᱱᱫᱟ? ᱢᱮᱱᱫᱟᱭ, ᱯᱟᱹᱛᱭᱟᱹᱣᱤᱡ᱾ ᱟᱫᱚ ᱛᱤᱦᱤᱧ ᱟᱢ ᱨᱮ, ᱟᱢ ᱫᱚᱢ ᱩᱱᱩᱢ ᱵᱟᱯᱛᱤᱥᱢᱟᱣ ᱠᱟᱱᱟ, ᱟᱢ ᱫᱚ ᱦᱟᱱᱟ ᱨᱚᱠᱚᱢ ᱵᱟᱯᱛᱤᱥᱢᱟᱣ ᱠᱟᱱᱟ, ᱟᱢ ᱫᱚ ᱦᱟᱱᱠᱟ ᱞᱮᱠᱟᱱᱟᱜ ᱛᱮᱢ ᱵᱟᱯᱛᱤᱥᱢᱟᱣ ᱠᱟᱱᱟ, ᱢᱮᱱᱠᱷᱟᱱ ᱟᱢ ᱨᱮ ᱯᱟᱹᱛᱭᱟᱹᱣ ᱵᱟᱹᱱᱩᱜᱼᱟ ᱡᱮ ᱠᱤ ᱯᱨᱚᱵᱷᱩ ᱡᱤᱥᱩ ᱢᱟᱹᱥᱤ ᱵᱟᱧᱪᱟᱣᱤᱡ ᱠᱟᱱᱟᱭ, ᱡᱮ ᱠᱤ ᱩᱱᱤ ᱥᱮᱨᱢᱟ ᱨᱟᱡᱽ ᱛᱮ ᱤᱫᱤᱧᱟ, ᱡᱮ ᱠᱤ ᱩᱱᱤ ᱡᱟᱭᱡᱩᱜᱽ ᱡᱤᱭᱚᱱᱮ ᱮᱢᱟᱣᱧᱟ, ᱚᱱᱠᱟ ᱞᱮᱠᱟᱱᱟᱜ ᱡᱟᱦᱟᱱ ᱟᱢᱟᱜ ᱵᱤᱥᱣᱟᱹᱥ ᱜᱮ ᱵᱟᱹᱱᱩᱜᱼᱟ᱾ ᱛᱚᱵᱮ ᱵᱟᱯᱛᱤᱥᱢᱟ ᱠᱟᱛᱮᱡ ᱦᱚᱸ ᱯᱟᱥᱮᱡ ᱤᱧᱤᱧ ᱯᱟᱹᱛᱭᱟᱹᱜ ᱠᱟᱱᱟ, ᱯᱟᱥᱮᱡ ᱡᱟᱦᱟᱸᱭ ᱜᱮᱠᱚ ᱢᱮᱱ ᱫᱟᱲᱮ ᱠᱮᱭᱟ, ᱟᱢ ᱫᱚ ᱵᱟᱧᱪᱟᱣ ᱫᱚ ᱵᱟᱢ ᱧᱟᱢᱟ᱾ ᱪᱮᱫᱟᱜ ᱛᱮ ᱟᱢ ᱨᱮ ᱵᱤᱥᱣᱟᱹᱥ ᱜᱮ ᱵᱟᱹᱱᱩᱜᱼᱟ, ᱪᱮᱫᱟᱜ ᱛᱮ ᱟᱢ ᱨᱮ ᱯᱟᱹᱛᱭᱟᱹᱣ ᱜᱮ ᱵᱟᱹᱱᱩᱜᱼᱟ᱾ ᱟᱫᱚ ᱛᱤᱦᱤᱧ ᱱᱚᱰᱮ ᱵᱚᱱ ᱨᱮᱡ ᱨᱮᱯᱮᱡᱚᱜ ᱠᱟᱱᱟ, ᱱᱚᱰᱮ ᱵᱚᱱ ᱨᱚᱯᱚᱲᱚᱜ ᱠᱟᱱᱟ, ᱱᱟᱣᱟ ᱜᱮ ᱟᱥᱚᱞᱟᱜ, ᱱᱟᱣᱟ ᱜᱮ ᱞᱟᱹᱴᱩᱣᱟᱜ, ᱟᱨ ᱯᱟᱹᱛᱭᱟᱹᱣ ᱛᱮᱫ ᱫᱚ ᱵᱟᱹᱱᱩᱜ ᱛᱟᱢᱟ᱾ ᱟᱢ ᱫᱚᱢ ᱵᱟᱯᱛᱤᱥᱢᱟᱣ ᱠᱟᱱᱟ ᱟᱨ ᱯᱟᱹᱛᱭᱟᱹᱣ ᱫᱚ ᱵᱟᱹᱱᱩᱜ ᱛᱟᱢᱟ, ᱟᱨᱮᱢ ᱢᱮᱱᱫᱟ, "ᱢᱟᱨᱟᱝ ᱢᱟᱹᱥᱤᱦᱤ ᱠᱟᱹᱱᱟᱹᱧ, ᱤᱧ ᱫᱚ ᱟᱹᱰᱤ ᱥᱚᱨᱚᱥ ᱢᱟᱹᱥᱤᱦᱤ ᱠᱟᱹᱱᱟᱹᱧ", ᱟᱨ ᱟᱢ ᱨᱮ ᱵᱤᱥᱣᱟᱹᱥ ᱜᱮ ᱵᱟᱹᱱᱩᱜᱼᱟ᱾ ᱟᱨ ᱪᱮᱫ ᱮᱢ ᱪᱤᱠᱟᱹᱭᱮᱫᱟ? ᱦᱟᱺᱰᱤᱢ ᱧᱩᱭᱮᱫᱟ᱾ ᱪᱮᱫ ᱮᱢ ᱪᱤᱠᱟᱹᱭᱮᱫᱟ? ᱧᱤᱫᱟᱹ ᱧᱩᱛᱮᱢ ᱫᱟᱬᱟᱱ ᱠᱟᱱᱟ᱾ ᱪᱮᱫ ᱮᱲᱮ ᱨᱚᱲ ᱦᱚᱲ ᱛᱩᱞᱩᱡ ᱥᱚᱝᱜᱟᱹᱛᱤ ᱨᱮᱢ ᱛᱟᱦᱮᱱ ᱠᱟᱱᱟ, ᱵᱟᱹᱲᱤᱡ ᱦᱚᱲ ᱛᱩᱞᱩᱡ ᱥᱚᱝᱜᱟᱹᱛᱤ ᱨᱮᱢ ᱛᱟᱦᱮᱱ ᱠᱟᱱᱟ, ᱵᱟᱹᱲᱤᱡ ᱢᱟᱹᱭᱡᱤᱣ ᱠᱚ ᱛᱩᱞᱩᱡ ᱥᱚᱝᱜᱟᱹᱛᱤ ᱨᱮᱢ ᱛᱟᱦᱮᱱ ᱠᱟᱱᱟ, ᱟᱨ ᱵᱟᱹᱲᱤᱡ ᱵᱟᱹᱲᱤᱡ ᱟᱜ ᱢᱚᱪᱟ ᱠᱷᱚᱱ ᱨᱚᱲ ᱩᱰᱩᱝᱚᱜ ᱠᱟᱱ ᱛᱟᱢᱟ᱾ ᱛᱚᱵᱮ ᱪᱮᱫ ᱟᱢ ᱫᱚ ᱵᱟᱯᱛᱤᱥᱢᱟ ᱠᱟᱛᱮᱡ ᱦᱚᱸ ᱵᱟᱧᱪᱟᱣ ᱫᱚ ᱟᱢᱟᱜ ᱡᱤᱭᱚᱱ ᱨᱮᱫᱚ ᱵᱟᱹᱱᱩᱜᱼᱟ? ᱛᱚᱵᱮ ᱪᱮᱫ ᱮᱢ ᱯᱷᱟᱭᱫᱟ ᱠᱮᱫᱟ? ᱟᱢ ᱨᱮ ᱵᱤᱥᱣᱟᱹᱥ ᱜᱮ ᱵᱟᱹᱱᱩᱜᱼᱟ ᱡᱮ ᱠᱤ ᱯᱨᱚᱵᱷᱩ ᱡᱤᱥᱩ ᱢᱟᱹᱥᱤ ᱜᱮ ᱥᱚᱨᱚᱥ ᱤᱥᱥᱚᱨ ᱠᱟᱱᱟᱭ, ᱡᱮ ᱠᱤ ᱩᱱᱤ ᱜᱮ ᱵᱟᱧᱪᱟᱣᱤᱡ ᱤᱥᱥᱚᱨ ᱠᱟᱱᱟᱭ, ᱚᱱᱠᱟᱱ ᱡᱟᱦᱟᱱ ᱵᱤᱥᱣᱟᱹᱥ ᱜᱮ ᱵᱟᱹᱱᱩᱜ ᱛᱟᱢᱟ᱾ ᱱᱚᱰᱮ ᱫᱚ ᱯᱨᱚᱵᱷᱩ ᱡᱤᱥᱩ ᱢᱟᱹᱥᱤ ᱢᱮᱱᱫᱟ, ᱯᱟᱹᱛᱭᱟᱹᱣ ᱤᱡ᱾ ᱟᱫᱚ ᱪᱮᱫ ᱞᱮᱠᱟ ᱯᱟᱹᱛᱭᱟᱹᱜ ᱦᱩᱭᱩᱜᱼᱟ, ᱱᱚᱣᱟ ᱛᱤᱦᱤᱧ ᱦᱚᱸ ᱵᱟᱰᱟᱭ ᱦᱩᱭᱩᱜᱼᱟ᱾ ᱢᱟᱹᱥᱤ ᱡᱤᱭᱚᱱ ᱨᱮ ᱛᱟᱦᱮᱸ ᱠᱟᱛᱮ ᱛᱤᱦᱤᱧ ᱱᱚᱣᱟ ᱦᱚᱸ ᱵᱟᱰᱟᱭ ᱦᱩᱭᱩᱜᱼᱟ, ᱪᱮᱫ ᱞᱮᱠᱟ ᱞᱟᱝ ᱵᱤᱥᱣᱟᱹᱥᱚᱜᱼᱟ, ᱪᱮᱫ ᱞᱮᱠᱟ ᱞᱟᱝ ᱯᱟᱹᱛᱭᱟᱹᱜᱼᱟ, ᱪᱮᱫ ᱞᱮᱠᱟ ᱵᱤᱥᱣᱟᱹᱥ ᱫᱚᱦᱚ ᱠᱟᱛᱮ, ᱟᱞᱟᱝ ᱨᱮ ᱵᱤᱥᱣᱟᱹᱥ ᱫᱚᱦᱚ ᱠᱟᱛᱮ, ᱟᱢ ᱟᱨ ᱤᱧ ᱨᱮ ᱵᱤᱥᱣᱟᱹᱥ ᱫᱚᱦᱚ ᱠᱟᱛᱮ ᱪᱮᱫ ᱞᱮᱠᱟ ᱫᱷᱚᱨᱚᱢ ᱨᱮᱭᱟᱜ ᱦᱚᱨ ᱨᱮ ᱞᱟᱦᱟᱜ ᱦᱩᱭᱩᱜᱼᱟ᱾ ᱤᱧ ᱫᱚ ᱪᱮᱫ ᱞᱮᱠᱟᱧ ᱵᱤᱥᱣᱟᱹᱥᱚᱜᱼᱟ? ᱟᱫᱚ ᱪᱮᱫ? ᱤᱧ ᱢᱟᱧ ᱵᱟᱯᱛᱤᱥᱢᱟᱣ ᱠᱟᱱ, ᱟᱫᱚᱧ ᱧᱟᱢᱟ? ᱱᱚᱝᱠᱟᱱ ᱡᱟᱦᱟᱱᱟᱜ ᱥᱟᱨᱴᱤᱯᱷᱟᱭᱤᱰ ᱫᱚ ᱵᱟᱝ ᱦᱩᱭ ᱠᱟᱱᱟ, ᱡᱟᱦᱟᱱᱟᱜ ᱢᱩᱦᱟᱨ ᱫᱚ ᱱᱚᱝᱠᱟ ᱵᱟᱝ ᱞᱟᱜᱟᱣ ᱠᱟᱱᱟ, ᱱᱚᱝᱠᱟᱱ ᱡᱟᱦᱟᱱ ᱢᱩᱦᱟᱨ ᱫᱚ ᱟᱢᱟᱜ ᱡᱤᱭᱚᱱ ᱨᱮ ᱵᱟᱝ ᱞᱟᱜᱟᱣ ᱠᱟᱱᱟ, ᱡᱮ ᱠᱤ ᱟᱢ ᱫᱚ ᱚᱱᱠᱟ ᱞᱮᱠᱟᱛᱮᱢ ᱵᱟᱯᱛᱤᱥᱱᱟ, ᱦᱟᱱᱠᱟ ᱞᱮᱠᱟᱛᱮᱢ ᱵᱟᱯᱛᱤᱥᱢᱟᱭᱮᱱᱟ, ᱟᱫᱚ ᱟᱢ ᱫᱚᱢ ᱥᱮᱨᱢᱟ ᱨᱟᱡᱽ ᱮᱢ ᱧᱟᱢ ᱠᱮᱫᱟ᱾ ᱵᱟᱭᱵᱮᱞ ᱠᱷᱚᱱ ᱢᱤᱫᱴᱮᱡ ᱯᱟᱴ ᱵᱚᱱ ᱧᱟᱢᱟ, ᱢᱟᱹᱥᱤ ᱡᱤᱭᱚᱱ ᱨᱮ ᱪᱮᱫ ᱞᱮᱠᱟ ᱵᱤᱥᱣᱟᱹᱥᱚᱜ ᱦᱩᱭᱩᱜᱼᱟ, ᱫᱮᱞᱟ ᱵᱚᱱ ᱧᱮᱞᱟ᱾ ᱟᱨ ᱚᱱᱟ ᱫᱚᱵᱚᱱ ᱧᱟᱢᱟ ᱞᱩᱠ ᱮ ᱚᱞ ᱠᱟᱜ ᱵᱷᱟᱹᱜᱤ ᱥᱚᱢᱵᱟᱫ 42 ᱠᱟᱹᱞᱤ ᱟᱨ 43 ᱠᱟᱹᱞᱤ, ᱢᱮᱛᱟᱜ ᱢᱮ ᱯᱟᱲᱦᱟᱣ ᱛᱮᱫ ᱫᱚ 42 ᱟᱨ 43᱾ ᱚᱸᱰᱮ ᱱᱚᱝᱠᱟ ᱞᱮᱠᱟ ᱚᱞ ᱠᱟᱱᱟ, ᱟᱫᱚᱭ ᱢᱮᱱ ᱠᱮᱫᱟ, "ᱮ ᱡᱤᱥᱩ, ᱫᱤᱥᱟᱹᱧ ᱢᱮ ᱵᱟᱲᱮ, ᱟᱢᱟᱜ ᱨᱟᱡᱽ ᱨᱮᱢ ᱥᱮᱴᱮᱨ ᱞᱮᱱ ᱨᱮ᱾ ᱠᱷᱟᱱ ᱜᱮ ᱢᱮᱛᱟᱫᱮᱭᱟ, ᱥᱟᱹᱨᱤᱜᱤᱧ ᱢᱮᱛᱟᱢ ᱠᱟᱱᱟ, ᱛᱤᱦᱤᱧ ᱜᱮ ᱟᱢ ᱫᱚ ᱯᱟᱨᱟᱫᱤᱥ ᱨᱮᱢ ᱤᱧ ᱛᱩᱞᱩᱡᱚᱜᱼᱟ᱾ ᱛᱤᱥ ᱯᱨᱚᱵᱷᱩ ᱡᱤᱥᱩ ᱢᱟᱹᱥᱤ ᱠᱚ ᱠᱩᱨᱩᱥ ᱠᱮᱫᱮᱭᱟ ᱟᱨ ᱩᱱᱤ ᱫᱮᱱᱮ ᱵᱟᱱᱟᱨ ᱵᱟᱨᱭᱟ ᱰᱟᱹᱠᱩ ᱠᱚ ᱠᱩᱨᱩᱥ ᱞᱮᱫ ᱠᱤᱱᱟ᱾ ᱟᱫᱚ ᱢᱤᱫᱴᱮᱱ ᱰᱟᱹᱠᱩ ᱫᱚ ᱯᱨᱚᱵᱷᱩ ᱡᱤᱥᱩ ᱢᱟᱹᱥᱤ ᱢᱮᱛᱟᱭ ᱠᱟᱱᱟ, ᱢᱟ ᱟᱢ ᱟᱨ ᱟᱹᱞᱤᱧ ᱟᱵᱚ ᱵᱟᱧᱪᱟᱣ ᱵᱚᱱ ᱢᱮ, ᱮᱱᱛᱮᱫ ᱥᱚᱨᱚᱥ ᱤᱥᱥᱚᱨ ᱠᱟᱱᱟᱢ, ᱮᱱᱛᱮ ᱤᱥᱥᱚᱨ ᱨᱮᱱ ᱦᱚᱯᱚᱱ ᱠᱟᱱᱟᱢ ᱟᱢ ᱫᱚ, ᱟᱫᱚ ᱢᱟ ᱵᱟᱧᱪᱟᱣ ᱵᱚᱱ ᱢᱮ᱾ ᱚᱱᱠᱟ ᱞᱮᱠᱟᱛᱮ ᱦᱮᱱᱚᱥᱛᱟᱣᱟᱭ ᱠᱟᱱᱟ, ᱚᱱᱠᱟ ᱞᱮᱠᱟᱛᱮ ᱱᱤᱱᱫᱟᱹᱣᱟᱭ ᱠᱟᱱᱟ᱾ ᱟᱫᱚ ᱫᱚᱥᱟᱨᱤᱡ ᱫᱷᱟᱢᱠᱟᱣ ᱟᱛᱮ ᱢᱮᱛᱟᱣ ᱫᱮᱭᱟ, ᱧᱮᱞ ᱢᱮ, ᱟᱞᱟᱝ ᱢᱟ ᱚᱠᱟ ᱞᱟᱝ ᱠᱟᱹᱢᱤ ᱟᱠᱟᱫ ᱚᱱᱟ ᱨᱮᱭᱟᱜ ᱥᱟᱹᱡᱟᱹᱭ ᱞᱟᱝ ᱧᱟᱢ ᱮᱫᱟ, ᱢᱮᱱᱠᱷᱟᱱ ᱱᱩᱭ ᱢᱟ ᱥᱟᱹᱨᱤᱭᱟᱜ ᱮ ᱠᱟᱹᱢᱤ ᱟᱠᱟᱫ, ᱟᱨ ᱮᱱ ᱨᱮᱦᱚᱸ ᱛᱮᱦᱮᱧ ᱠᱨᱩᱥ ᱠᱟᱴ ᱨᱮ ᱵᱤᱱᱟᱹ ᱫᱳᱥ ᱛᱮ ᱛᱮᱦᱮᱧ ᱠᱚ ᱠᱨᱩᱥ ᱠᱟᱫᱮᱭᱟ᱾ ᱟᱫᱚ ᱩᱱᱤ ᱫᱚᱥᱟᱨᱤᱡ ᱰᱟᱹᱠᱩ ᱫᱚ ᱯᱨᱚᱵᱷᱩ ᱡᱤᱥᱩ ᱢᱟᱹᱥᱤ ᱴᱷᱮᱡ ᱢᱮᱱᱫᱟ, ᱢᱮᱛᱟᱭ ᱠᱟᱱᱟᱭ, ᱟᱫᱚᱭ ᱢᱮᱱ ᱠᱮᱫᱟ, ᱩᱱᱤ ᱫᱚᱥᱟᱨᱤᱡ ᱰᱟᱹᱠᱩᱭ ᱢᱮᱱᱫᱟ, ᱟᱫᱚᱭ ᱢᱮᱱ ᱠᱮᱫᱟ, ᱮ ᱡᱤᱥᱩ, ᱫᱤᱥᱟᱹᱧ ᱢᱮ ᱵᱟᱲᱮ, ᱟᱢᱟᱜ ᱨᱟᱡᱽ ᱨᱮᱢ ᱥᱮᱴᱮᱨ ᱞᱮᱱ ᱨᱮ᱾ ᱢᱮᱛᱟᱭ ᱠᱟᱱᱟᱭ, ᱮ ᱡᱤᱥᱩ, ᱫᱤᱥᱟᱹᱭᱤᱧ ᱢᱮ ᱵᱟᱲᱮ, ᱟᱢᱟᱜ ᱨᱟᱡᱽ ᱨᱮᱢ ᱥᱮᱴᱮᱨᱚᱜᱼᱟ, ᱩᱱ ᱡᱚᱠᱷᱮᱡ ᱤᱧ ᱫᱤᱥᱟᱹᱭᱤᱧ ᱢᱮ᱾ ᱟᱫᱚ ᱯᱨᱚᱵᱷᱩ ᱡᱤᱥᱩ ᱢᱟᱹᱥᱤ ᱩᱱᱤ ᱰᱟᱹᱠᱩ ᱡᱚᱵᱟᱵ ᱛᱮ ᱢᱮᱛᱟᱣᱟᱭ ᱠᱟᱱᱟ, ᱟᱹᱰᱤ ᱢᱟᱨᱟᱝ ᱟᱥ ᱮ ᱮᱢᱟᱣᱟᱭ ᱠᱟᱱᱟ, ᱢᱮᱛᱟᱣᱟᱭ ᱠᱟᱱᱟᱭ᱾ ᱚᱠᱚᱭ ᱢᱮᱱᱫᱟ? ᱱᱚᱰᱮ ᱯᱨᱚᱵᱷᱩ ᱡᱤᱥᱩ ᱢᱟᱹᱥᱤ ᱠᱨᱩᱥ ᱪᱮᱛᱟᱱ ᱨᱮ ᱠᱷᱚᱡ ᱮ ᱢᱮᱱᱫᱟ᱾ ᱚᱠᱚᱭ ᱢᱮᱛᱟᱭ ᱠᱟᱱᱟ? ᱚᱠᱚᱭ ᱰᱟᱹᱠᱩ ᱠᱨᱩᱥ ᱪᱮᱛᱟᱱ ᱨᱮ ᱱᱤᱛᱚᱜ ᱟᱸᱜᱚᱪ ᱫᱮ ᱠᱟᱱ, ᱩᱱᱤ ᱟᱹᱰᱤ ᱢᱟᱨᱟᱝ ᱟᱥ ᱮ ᱮᱢᱟᱣᱟᱭ ᱠᱟᱱᱟ᱾ ᱠᱷᱟᱱ ᱜᱮ ᱢᱮᱛᱟᱫᱮᱭᱟ, ᱚᱠᱚᱭ ᱢᱮᱱᱫᱟ? ᱡᱤᱥᱩ ᱢᱟᱹᱥᱤ ᱢᱮᱱᱫᱟ, ᱠᱷᱟᱱ ᱜᱮ ᱢᱮᱛᱟᱫᱮᱭᱟ, ᱥᱟᱹᱨᱤᱜᱤᱧ ᱢᱮᱛᱟᱢ ᱠᱟᱱᱟ, ᱛᱤᱦᱤᱧ ᱜᱮ ᱟᱢ ᱫᱚ ᱯᱟᱨᱟᱫᱤᱥ ᱨᱮ ᱤᱧ ᱛᱩᱞᱩᱡᱚᱜ ᱟᱢ᱾ ᱢᱮᱛᱟᱭ ᱠᱟᱱᱟᱭ, ᱥᱟᱹᱨᱤᱜᱤᱧ ᱢᱮᱛᱟᱢ ᱠᱟᱱᱟ, ᱯᱟᱨᱟᱫᱤᱥ ᱨᱮ, ᱥᱤᱨᱢᱟ ᱨᱟᱡᱽ ᱨᱮ ᱛᱤᱦᱤᱧᱮᱢ ᱤᱧ ᱛᱩᱞᱩᱡᱚᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱫᱚ ᱱᱩᱭ ᱰᱟᱹᱠᱩ ᱫᱚ ᱯᱨᱚᱵᱷᱩ ᱡᱤᱥᱩ ᱢᱟᱹᱥᱤ ᱫᱚ ᱵᱟᱭ ᱢᱮᱛᱟᱣ ᱫᱮᱭᱟ, ᱧᱮᱞ ᱢᱮ, ᱟᱸᱜᱚᱪ ᱢᱟᱢ ᱟᱸᱜᱚᱪ ᱫᱤᱧ ᱜᱮ, ᱢᱮᱱᱠᱷᱟᱱ ᱟᱢ ᱫᱚ ᱵᱟᱢ ᱵᱟᱯᱛᱤᱥᱢᱟᱣ ᱠᱟᱱᱟ᱾ ᱟᱢ ᱫᱚ ᱵᱟᱢ ᱵᱟᱯᱛᱤᱥᱢᱟᱣ ᱠᱟᱱᱟ, ᱚᱱᱟᱛᱮ ᱥᱮᱨᱢᱟ ᱨᱟᱡᱽ ᱵᱟᱢ ᱪᱟᱞᱟᱣ ᱫᱟᱲᱮᱭᱟᱜᱼᱟ, ᱚᱱᱟᱛᱮ ᱡᱟᱭᱡᱩᱜᱽ ᱡᱤᱭᱚᱱ ᱟᱢ ᱵᱟᱢ ᱧᱟᱢᱟ, ᱚᱱᱟ ᱥᱮᱨᱢᱟ ᱨᱟᱡᱽ ᱛᱮ ᱟᱢ ᱵᱟᱢ ᱵᱚᱞᱚ ᱫᱟᱲᱮᱭᱟᱜᱼᱟ᱾ ᱚᱱᱠᱟ ᱯᱨᱚᱵᱷᱩ ᱡᱤᱥᱩ ᱢᱟᱹᱥᱤ ᱵᱟᱭ ᱢᱮᱱᱫᱟ᱾ ᱢᱮᱛᱟᱣᱟᱭ ᱠᱟᱱᱟᱭ, ᱛᱤᱦᱤᱧ ᱜᱮ, ᱛᱤᱦᱤᱧ ᱜᱮ ᱟᱢ ᱫᱚ ᱥᱮᱨᱢᱟ ᱨᱟᱡᱽ ᱨᱮᱢ ᱦᱩᱭᱩᱜᱼᱟ᱾ ᱚᱠᱚᱭ ᱛᱩᱞᱩᱡ? ᱤᱧ ᱛᱩᱞᱩᱡ᱾ ᱯᱨᱚᱵᱷᱩ ᱡᱤᱥᱩ ᱢᱟᱹᱥᱤ ᱩᱱᱤ ᱰᱟᱹᱠᱩ ᱟᱹᱰᱤ ᱢᱟᱨᱟᱝ ᱟᱥ ᱮ ᱮᱢᱟᱣᱟᱭ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱫᱩᱞᱟᱹᱲᱤᱭᱟᱹ ᱫᱩᱞᱟᱹᱲᱤᱭᱟᱹ, ᱤᱧ ᱨᱮᱱ ᱵᱟᱰᱟᱭ ᱵᱟᱰᱟᱭ, ᱟᱭᱢᱟ ᱩᱛᱟᱹᱨ ᱵᱟᱰᱟᱭ ᱵᱚᱭᱦᱟ ᱢᱤᱥᱨᱟ ᱠᱚ, ᱛᱮᱦᱮᱧ ᱱᱚᱣᱟ ᱯᱟᱴ ᱦᱚᱛᱮ ᱛᱮ ᱟᱵᱚ ᱵᱚᱱ ᱵᱟᱰᱟᱭ ᱦᱚᱪᱚᱜ ᱠᱟᱱᱟ, ᱟᱵᱚ ᱵᱚᱱ ᱞᱟᱹᱭ ᱦᱚᱪᱚᱜ ᱠᱟᱱᱟ, ᱱᱩᱭ ᱰᱟᱹᱠᱩ ᱫᱚ ᱵᱟᱭ ᱢᱮᱛᱟᱣ ᱫᱮᱭᱟ, "ᱫᱩ, ᱟᱢ ᱫᱚ ᱵᱟᱯᱛᱤᱥᱢᱟ ᱦᱤᱡᱩᱜ ᱢᱮ᱾" ᱟᱫᱚ ᱛᱮᱦᱮᱧ ᱱᱚᱰᱮ ᱢᱤᱫᱴᱮᱱ ᱧᱟᱢᱚᱜᱚᱜ ᱠᱟᱱᱟ ᱯᱟᱹᱛᱭᱟᱹᱣ᱾ ᱩᱱᱤ ᱰᱟᱹᱠᱩ ᱫᱚ ᱠᱨᱩᱥ ᱪᱮᱛᱟᱱ ᱠᱷᱚᱱ ᱯᱟᱹᱛᱭᱟᱹᱣ ᱱᱟ᱾ ᱠᱨᱩᱥ ᱪᱮᱛᱟᱱ ᱨᱮ ᱟᱭᱟᱜ ᱡᱤᱭᱚᱱ ᱨᱮᱭᱟᱜ ᱡᱚᱛᱚ ᱵᱤᱥᱣᱟᱹᱥ ᱛᱮᱦᱮᱧ ᱯᱨᱚᱵᱷᱩ ᱡᱤᱥᱩ ᱢᱟᱹᱥᱤ ᱨᱮ ᱵᱤᱥᱣᱟᱹᱥᱚᱜ ᱠᱟᱱᱟ, ᱵᱤᱥᱣᱟᱹᱥᱚᱜ ᱠᱟᱱᱟᱭ᱾ ᱵᱟᱭ ᱢᱮᱛᱟᱭ ᱠᱟᱱᱟ, "ᱫᱩ ᱵᱟᱯᱛᱤᱥᱢᱟ ᱦᱤᱡᱩᱜ ᱢᱮ᱾" ᱟᱫᱚ ᱢᱟᱲᱟᱝ ᱨᱮ ᱛᱮᱦᱮᱧ ᱱᱚᱣᱟ ᱢᱟᱹᱥᱤ ᱡᱤᱭᱚᱱ ᱨᱮ ᱧᱮᱞ ᱦᱩᱭ ᱞᱮᱱᱠᱷᱟᱡ, ᱢᱤᱫᱴᱤᱡ ᱥᱟᱹᱨᱤ ᱢᱟᱹᱥᱤᱦᱤ ᱠᱟᱱ ᱠᱷᱟᱡ ᱮᱢ, ᱵᱤᱥᱣᱟᱹᱥᱚᱜ ᱦᱩᱭᱩᱜ ᱛᱟᱢᱟ ᱟᱢ ᱫᱚ᱾ ᱟᱨ ᱟᱢ ᱫᱚᱢ ᱵᱟᱯᱛᱤᱥᱢᱟᱣ ᱠᱟᱱ ᱜᱮᱭᱟ, ᱟᱨ ᱚᱱᱟ ᱨᱮᱭᱟᱜ ᱜᱷᱚᱢᱚᱸᱰ ᱛᱮᱦᱮᱧ ᱮᱢ ᱩᱫᱩᱜ ᱮᱫᱟ, ᱚᱱᱟ ᱨᱮᱭᱟᱜ ᱚᱦᱚᱝᱠᱟᱨ ᱟᱢᱮᱢ ᱩᱫᱩᱜ ᱮᱫᱟ, ᱤᱥᱥᱚᱨᱟᱜ ᱠᱟᱛᱷᱟ ᱡᱟᱜᱮᱢ ᱵᱟᱰᱟᱭ ᱠᱟᱜᱼᱟ ᱦᱟᱸᱰᱮ ᱱᱟᱰᱮ, ᱟᱫᱚ ᱢᱟᱹᱥᱤᱦᱤ ᱵᱚᱭᱦᱟ ᱢᱤᱥᱨᱟ ᱠᱚᱢ ᱵᱷᱟᱴᱠᱟᱣᱮᱫ ᱠᱚ ᱠᱟᱱᱟ, ᱢᱟᱹᱥᱤᱦᱤ ᱵᱚᱭᱦᱟ ᱢᱤᱥᱨᱟ ᱠᱚᱣᱟᱜ ᱫᱤᱢᱟᱜᱽ ᱮᱢ ᱵᱟᱹᱲᱤᱡ ᱮᱫ ᱛᱟᱠᱚᱣᱟ, ᱵᱚᱦᱚᱜ ᱮᱢ ᱵᱟᱹᱲᱤᱡ ᱮᱫ ᱛᱟᱠᱚᱣᱟ᱾ ᱱᱚᱝᱠᱟ ᱵᱟᱰᱟᱭ ᱥᱮᱫ ᱞᱮᱠᱟᱛᱮ ᱟᱢ ᱫᱚ ᱦᱚᱲ ᱠᱚᱢ ᱠᱷᱟᱞᱵᱟᱞᱟᱣᱮᱫ ᱠᱚᱣᱟ, ᱢᱮᱱᱠᱷᱟᱱ ᱯᱟᱹᱛᱭᱟᱹᱣ ᱫᱚ ᱵᱟᱹᱱᱩᱜ ᱛᱟᱢᱟ᱾ ᱟᱫᱚ ᱛᱤᱦᱤᱧ ᱪᱮᱫ ᱟᱢ ᱛᱤᱦᱤᱧ ᱠᱚᱱᱯᱷᱟᱨᱢ ᱢᱮᱱᱟᱢᱟ ᱟᱢᱮᱢ ᱵᱟᱯᱛᱤᱥᱢᱟᱣ ᱠᱟᱱᱟ? ᱟᱨ ᱟᱢᱨᱮ ᱵᱤᱥᱣᱟᱹᱥ ᱫᱚ ᱵᱟᱹᱱᱩᱜᱼᱟ, ᱦᱟᱺᱰᱤ ᱫᱚᱢ ᱧᱩᱭᱫᱟ, ᱯᱟᱹᱨᱣᱟᱹ ᱫᱚᱢ ᱧᱩᱭᱫᱟ, ᱛᱷᱟᱢᱟᱠᱩᱨ ᱪᱩᱴᱤ ᱟᱨ ᱛᱷᱟᱢᱟᱠᱩᱨ ᱪᱩᱴᱤ ᱠᱚᱫᱚᱢ ᱡᱚᱢᱫᱟ, ᱟᱨ ᱧᱤᱫᱟᱹ ᱧᱩᱛᱮᱢ ᱫᱟᱬᱟᱱ ᱠᱟᱱᱟ, ᱟᱨ ᱦᱚᱲ ᱴᱷᱚᱠᱟᱣ ᱨᱮᱭᱟᱜ ᱮᱢ ᱠᱩᱨᱩᱢᱩᱴᱩᱭᱫᱟ, ᱟᱨ ᱚᱱᱟᱜᱮᱢ ᱦᱩᱫᱤᱥ ᱫᱟ, ᱢᱟᱹᱭᱡᱤᱣ ᱠᱚ ᱟᱨ ᱚᱱᱠᱟ ᱮᱴᱟᱜ ᱵᱚᱭᱦᱟ ᱢᱤᱥᱨᱟ ᱠᱚ ᱞᱳᱵᱷ ᱟᱨ ᱞᱟᱞᱚᱪ ᱱᱚᱡᱚᱨ ᱛᱮᱢ ᱧᱮᱞᱮᱫ ᱠᱚ ᱠᱟᱱᱟ, ᱟᱨ ᱵᱟᱹᱲᱤᱡ ᱥᱚᱝᱜᱚᱛᱤ ᱨᱮᱢ ᱛᱟᱦᱮᱱ ᱠᱟᱱᱟ, ᱟᱨ ᱯᱟᱹᱛᱭᱟᱹᱣ ᱫᱚ ᱵᱟᱹᱱᱩᱜ ᱛᱟᱢᱟ ᱟᱢ ᱫᱚ᱾ ᱟᱨ ᱢᱤᱫᱴᱮᱡ ᱚᱦᱚᱝᱠᱟᱨ ᱛᱮᱦᱮᱧ ᱫᱚ ᱵᱚᱞᱚ ᱟᱠᱟᱫ ᱢᱮᱭᱟ ᱟᱢ ᱫᱚ᱾ ᱟᱢ ᱵᱷᱤᱛᱨᱤ ᱨᱮ ᱛᱮᱦᱮᱧ ᱚᱦᱚᱝᱠᱟᱨ ᱢᱮᱱᱟᱜᱼᱟ, ᱤᱧ ᱫᱚᱧ ᱵᱟᱯᱛᱤᱥᱢᱟᱣ ᱠᱟᱱᱟ, ᱤᱧ ᱫᱚ ᱥᱮᱨᱢᱟ ᱨᱟᱡᱽ ᱤᱧ ᱧᱟᱢᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱵᱤᱥᱣᱟᱹᱥᱚᱜ ᱦᱩᱭᱩᱜᱼᱟ᱾ ᱯᱟᱹᱛᱭᱟᱹᱣ ᱫᱚ ᱱᱚᱝᱠᱟ ᱞᱮᱠᱟᱱᱟᱜ ᱠᱟᱱᱟ, ᱱᱩᱭ ᱰᱟᱹᱠᱩ ᱪᱮᱫ ᱞᱮᱠᱟᱭ ᱯᱟᱹᱛᱭᱟᱹᱣᱮᱱ, ᱱᱚᱰᱮ ᱫᱚ ᱯᱨᱚᱵᱷᱩ ᱡᱤᱥᱩ ᱢᱟᱹᱥᱤ ᱟᱡ ᱛᱮᱫ ᱜᱮᱭ ᱢᱮᱛᱟᱭ ᱠᱟᱱᱟ, "ᱛᱤᱦᱤᱧ ᱜᱮ ᱥᱮᱨᱢᱟ ᱨᱟᱡᱽ ᱨᱮ ᱤᱧ ᱛᱩᱞᱩᱡᱚᱜ ᱟᱢ᱾" ᱯᱟᱹᱛᱭᱟᱹᱣ ᱛᱟᱦᱮᱱ ᱦᱩᱭᱩᱜᱼᱟ, ᱵᱤᱥᱣᱟᱹᱥ ᱟᱵᱚᱨᱮ ᱦᱩᱭᱩᱜ ᱡᱟᱹᱨᱩᱲ ᱠᱟᱱᱟ᱾ ᱛᱚᱵᱮ ᱥᱟᱹᱨᱤ ᱢᱟᱹᱥᱤᱦᱤ ᱫᱚ ᱟᱢ ᱠᱟᱱᱟᱢ᱾ ᱟᱨ ᱟᱢᱨᱮ ᱵᱤᱥᱣᱟᱹᱥ ᱡᱩᱫᱤ ᱵᱟᱹᱱᱩᱜ ᱠᱷᱟᱡ, ᱟᱢᱟᱜ ᱡᱤᱭᱚᱱ ᱨᱮ ᱡᱟᱦᱟᱱ ᱵᱟᱧᱪᱟᱣ ᱵᱟᱹᱱᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱦᱚᱸ ᱟᱭᱢᱟ ᱩᱛᱟᱹᱨᱮᱢ ᱵᱟᱰᱟᱭᱟ, ᱟᱨ ᱟᱭᱢᱟ ᱩᱛᱟᱹᱨ ᱵᱟᱰᱟᱭᱤᱡ ᱠᱟᱱᱟᱢ, ᱥᱚᱥᱛᱚᱨ ᱵᱟᱰᱟᱭᱤᱡ ᱠᱟᱱᱟᱢ, ᱟᱨ ᱟᱭᱢᱟ ᱟᱢ ᱦᱚᱲ ᱠᱚ ᱟᱹᱭᱩᱨ ᱞᱟᱹᱜᱤᱫ, ᱦᱚᱲ ᱠᱚ ᱵᱟᱧᱪᱟᱣ ᱞᱟᱹᱜᱤᱫ ᱟᱭᱢᱟ ᱩᱛᱟᱹᱨ ᱟᱢᱨᱮ ᱠᱮᱯᱟᱥᱤᱴᱤ ᱢᱮᱱᱟᱜᱼᱟ, ᱟᱭᱢᱟ ᱩᱛᱟᱹᱨ ᱟᱹᱠᱤᱞ ᱟᱨ ᱵᱤᱫᱽᱫᱟᱹᱭ ᱮᱢ ᱠᱟᱜ ᱢᱮᱭᱟ, ᱢᱮᱱᱠᱷᱟᱱ ᱯᱟᱹᱛᱭᱟᱹᱣ ᱵᱟᱹᱱᱩᱜᱼᱟ ᱟᱢᱨᱮ, ᱛᱚᱵᱮ ᱟᱢᱟᱜ ᱡᱤᱭᱚᱱ ᱫᱚ ᱟᱹᱣᱲᱤᱭᱟᱜ ᱜᱮᱭᱟ᱾ ᱟᱫᱚ ᱛᱤᱦᱤᱧ ᱦᱚᱸ ᱟᱹᱛ ᱟᱨ ᱚᱠᱛᱮ ᱠᱟᱱᱟ᱾ ᱦᱚᱲ ᱠᱚ ᱚᱠᱟᱢ ᱵᱷᱟᱴᱠᱟᱣᱮᱫ ᱠᱚ, ᱦᱚᱲ ᱠᱚ ᱛᱤᱦᱤᱧᱮᱢ ᱠᱷᱟᱞᱵᱟᱞᱟᱣᱮᱫ ᱠᱚᱣᱟ, ᱦᱚᱲ ᱠᱚᱣᱟᱜ ᱦᱩᱫᱤᱥ ᱟᱨ ᱵᱤᱪᱟᱨ ᱛᱟᱞᱟᱨᱮ, ᱥᱚᱢᱟᱡᱽ ᱛᱟᱞᱟᱨᱮ, ᱛᱤᱦᱤᱧ ᱵᱚᱭᱦᱟ ᱢᱤᱥᱨᱟ ᱠᱚ ᱛᱟᱞᱟᱨᱮ ᱚᱠᱟ ᱵᱟᱹᱲᱤᱡ ᱟᱢ ᱯᱷᱮᱞᱟᱣ ᱫᱟ, ᱵᱟᱯᱛᱤᱥᱢᱟ ᱵᱟᱵᱚᱛ ᱨᱮ, ᱵᱟᱯᱛᱤᱥᱢᱟ ᱵᱟᱵᱚᱛ ᱨᱮ ᱱᱚᱝᱠᱟ ᱞᱮᱠᱟᱱᱟᱜ ᱠᱟᱱᱟ, ᱦᱟᱱᱠᱟ ᱞᱮᱠᱟᱱᱟᱜ ᱠᱟᱱᱟ, ᱡᱟᱡᱽ ᱫᱚ ᱱᱚᱝᱠᱟᱱᱟᱜ ᱠᱟᱱᱟ, ᱥᱟᱹᱨᱤᱭᱟᱜ ᱫᱚ ᱱᱚᱝᱠᱟᱱᱟᱜ ᱠᱟᱱᱟ, ᱢᱮᱱᱠᱷᱟᱡ ᱯᱟᱹᱛᱭᱟᱹᱣ ᱵᱟᱹᱱᱩᱜ ᱡᱟᱦᱟᱸᱭ ᱢᱟᱹᱥᱤᱦᱤ ᱨᱮ, ᱩᱱᱤᱭᱟᱜ ᱡᱤᱭᱚᱱ ᱫᱚ ᱟᱹᱣᱲᱤᱭᱟᱜ ᱜᱮᱭᱟ᱾ ᱢᱟᱲᱟᱝ ᱨᱮ ᱛᱤᱦᱤᱧ ᱫᱚ ᱠᱟᱱᱟ, ᱟᱥᱚᱞ ᱨᱮ ᱛᱤᱦᱤᱧ ᱫᱚ ᱠᱟᱱᱟ, ᱵᱤᱥᱣᱟᱹᱥᱚᱜ ᱦᱩᱭᱩᱜᱼᱟ᱾ ᱟᱨ ᱟᱢ ᱨᱮ ᱵᱤᱥᱣᱟᱹᱥ ᱵᱟᱹᱱᱩᱜ ᱠᱷᱟᱡ, ᱟᱢ ᱫᱚ ᱡᱤᱭᱚᱱ ᱵᱟᱢ ᱧᱟᱢ ᱠᱮᱭᱟ᱾ ᱚᱱᱟ ᱤᱭᱟᱹᱛᱮ ᱛᱮᱦᱮᱧᱟᱜ ᱯᱟᱴ ᱠᱷᱚᱡ, ᱛᱮᱦᱮᱧᱟᱜ ᱱᱚᱣᱟ ᱤᱥᱚᱨᱟᱜ ᱠᱟᱛᱷᱟ ᱠᱷᱚᱡ ᱟᱞᱟᱝ ᱞᱟᱝ ᱞᱟᱹᱭ ᱦᱚᱪᱚᱜ ᱠᱟᱱᱟ, ᱟᱵᱚᱣᱟᱜ ᱡᱤᱭᱚᱱ ᱨᱮ ᱢᱤᱫᱴᱮᱡ ᱵᱟᱧᱪᱟᱣ ᱦᱩᱭᱩᱜ ᱡᱟᱹᱨᱩᱲ ᱠᱟᱱᱟ, ᱟᱨ ᱵᱟᱝᱠᱷᱟᱡ ᱡᱤᱭᱚᱱ ᱨᱮ ᱵᱚᱫᱚᱞ ᱫᱚ ᱵᱟᱹᱱᱩᱜᱼᱟ᱾ ᱚᱱᱟ ᱤᱭᱟᱹᱛᱮ ᱛᱮᱦᱮᱧ ᱟᱹᱛ ᱟᱨ ᱚᱠᱛᱮ ᱠᱟᱱᱟ, ᱛᱮᱦᱮᱧ ᱥᱟᱹᱨᱤᱭᱟᱜ ᱛᱮᱫ ᱟᱢ ᱵᱟᱰᱟᱭ ᱢᱮ, ᱟᱨ ᱩᱱᱤ ᱤᱥᱚᱨ ᱟᱢ ᱟᱸᱜᱚᱪᱮᱢ, ᱟᱨ ᱟᱢᱟᱜ ᱡᱤᱭᱚᱱ ᱨᱮ ᱟᱭᱢᱟ ᱩᱛᱟᱹᱨ ᱯᱷᱮᱞᱟᱣ ᱦᱤᱡᱩᱜᱼᱟ᱾ ᱟᱫᱚ ᱛᱮᱦᱮᱧ ᱟᱹᱛ ᱟᱨ ᱚᱠᱛᱮ ᱠᱟᱱᱟ, ᱟᱢᱟᱜ ᱡᱤᱭᱚᱱ ᱨᱮ ᱯᱟᱥᱮ ᱟᱢ ᱵᱟᱹᱲᱤᱡ ᱵᱟᱹᱲᱤᱡᱟᱜ ᱠᱟᱹᱢᱤ ᱨᱮ ᱢᱮᱱᱟᱢᱟ, ᱡᱟᱣᱜᱮ ᱞᱟᱴᱜᱷᱟᱴ ᱟᱨ ᱵᱟᱹᱲᱤᱡ ᱦᱩᱫᱤᱥ ᱟᱨ ᱵᱟᱹᱲᱤᱡ ᱵᱤᱪᱟᱨ ᱟᱨ ᱦᱚᱲ ᱠᱚ ᱛᱟᱞᱟᱨᱮ, ᱥᱚᱢᱟᱡᱽ ᱛᱟᱞᱟᱨᱮ ᱛᱮᱦᱮᱧ ᱵᱟᱹᱲᱤᱡᱟᱜ ᱟᱯᱷᱣᱟᱢ ᱯᱷᱮᱞᱟᱣ ᱫᱟ᱾ ᱱᱚᱣᱟ ᱞᱟᱹᱜᱤᱫ ᱛᱮ ᱛᱮᱦᱮᱧ ᱟᱹᱛ ᱟᱨ ᱚᱠᱛᱮ ᱠᱟᱱᱟ, ᱟᱢᱟᱜ ᱡᱤᱭᱚᱱ ᱨᱮ ᱟᱭᱢᱟ ᱵᱚᱫᱚᱞ ᱦᱩᱭᱩᱜ ᱡᱟᱹᱨᱩᱲ ᱠᱟᱱᱟ᱾ ᱟᱨ ᱵᱟᱯᱛᱤᱥᱢᱟ ᱠᱷᱚᱱ ᱟᱥᱚᱞᱚᱜ ᱫᱚ ᱠᱟᱱᱟ, ᱚᱠᱟ ᱫᱚ ᱤᱥᱚᱨ ᱟᱡ ᱛᱮ ᱢᱮᱱ ᱠᱟᱜ, ᱵᱤᱥᱣᱟᱹᱥ ᱦᱩᱭᱩᱜ ᱡᱟᱹᱨᱩᱲ ᱠᱟᱱᱟ, ᱯᱟᱹᱛᱭᱟᱹᱣ ᱦᱩᱭᱩᱜ ᱡᱟᱹᱨᱩᱲ ᱠᱟᱱᱟ᱾ ᱩᱱᱤ ᱞᱮᱠᱟ ᱚᱠᱚᱭ ᱫᱚ ᱫᱮᱱᱮ ᱵᱟᱱᱟᱨ ᱠᱨᱩᱥ ᱛᱟᱞᱟᱨᱮ ᱯᱨᱚᱵᱷᱩ ᱡᱤᱥᱩ ᱢᱟᱹᱥᱤ ᱥᱟᱶ ᱫᱮᱱᱮ ᱵᱟᱱᱟᱨ ᱚᱠᱚᱭ ᱰᱟᱹᱠᱩ ᱠᱤᱱ ᱛᱟᱦᱮᱸ ᱠᱟᱱ, ᱢᱤᱫᱴᱮᱡ ᱪᱮᱫ ᱞᱮᱠᱟ ᱫᱚᱥᱟᱨ ᱨᱮ ᱵᱤᱥᱣᱟᱹᱥᱮᱱ ᱟᱨ ᱡᱤᱭᱚᱱ ᱨᱮᱭᱟᱜ ᱡᱚᱛᱚ ᱠᱷᱚᱡ ᱟᱥ ᱮ ᱮᱢᱟᱭ ᱠᱟᱱᱟ, ᱥᱮᱨᱢᱟ ᱨᱟᱡᱽ ᱨᱮ ᱛᱮᱦᱮᱧ ᱟᱢ ᱤᱧ ᱛᱩᱞᱩᱡᱚᱜᱼᱟ᱾ ᱵᱤᱥᱣᱟᱹᱥ ᱚᱱᱠᱟ ᱦᱩᱭᱩᱜ ᱡᱟᱹᱨᱩᱲ ᱠᱟᱱᱟ, ᱛᱚᱵᱮ ᱟᱢᱟᱜ ᱡᱤᱭᱚᱱ ᱨᱮ ᱟᱭᱢᱟ ᱵᱚᱫᱚᱞ ᱦᱤᱡᱩᱜᱼᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱵᱚᱭᱦᱟ ᱢᱤᱥᱨᱟ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱡᱚᱛᱚ ᱵᱟᱢ ᱵᱩᱡᱷᱟᱹᱣ ᱫᱟᱲᱮᱭᱟᱫᱟ, ᱢᱮᱱᱠᱷᱟᱱ ᱦᱟᱸᱰᱮ ᱱᱟᱰᱮ ᱛᱮᱦᱮᱧᱮᱢ ᱵᱟᱰᱟᱭ ᱠᱮᱫᱟ᱾ ᱟᱫᱚ ᱛᱮᱦᱮᱧ ᱠᱷᱚᱱ ᱢᱟ ᱠᱚᱭ ᱡᱚᱝ ᱢᱮ, ᱟᱨ ᱛᱮᱦᱮᱧ ᱵᱟᱹᱲᱤᱡ ᱦᱚᱨ ᱨᱮ ᱢᱮᱱᱟᱢ ᱠᱷᱟᱱ ᱟᱢ ᱨᱩᱣᱟᱹᱲ ᱢᱮ, ᱟᱨ ᱤᱥᱚᱨ ᱫᱮᱣᱟ ᱥᱮᱣᱟᱣᱟᱭ ᱢᱮ, ᱤᱥᱚᱨ ᱜᱩᱱ ᱢᱟᱱᱟᱣ ᱰᱚᱵᱚᱜ ᱡᱚᱦᱟᱨᱟᱭ ᱢᱮ, ᱤᱥᱚᱨᱟᱜ ᱠᱟᱛᱷᱟ ᱨᱮ ᱟᱢ ᱵᱤᱥᱣᱟᱹᱥᱚᱜ ᱢᱮ, ᱯᱟᱹᱛᱭᱟᱹᱜ ᱢᱮ, ᱢᱚᱱ ᱮᱢᱟᱭ ᱢᱮ, ᱟᱨ ᱩᱱᱤ ᱫᱮᱣᱟ ᱥᱮᱣᱟᱭ ᱢᱮ᱾ ᱟᱢᱟᱜ ᱡᱤᱭᱚᱱ ᱨᱮ ᱟᱭᱢᱟ ᱯᱚᱨᱤᱵᱚᱨᱛᱚᱱ, ᱟᱭᱢᱟ ᱵᱚᱫᱚᱞ ᱦᱤᱡᱩᱜᱼᱟ, ᱟᱨ ᱟᱢ ᱫᱚ ᱩᱱᱤᱢ ᱫᱮᱣᱟ ᱥᱮᱣᱟᱭᱟ᱾ ᱟᱢᱟᱜ ᱡᱤᱭᱚᱱ ᱫᱚ, ᱟᱢᱟᱜ ᱜᱷᱟᱨᱚᱸᱡᱽ ᱫᱚ ᱵᱷᱚᱨ ᱟᱱᱟᱜ ᱜᱷᱟᱨᱚᱸᱡᱽ ᱦᱩᱭᱩᱜᱼᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱯᱮ ᱢᱤᱢᱤᱫ ᱥᱟᱵᱥᱠᱨᱟᱭᱵᱟᱨ ᱠᱚ ᱞᱟᱹᱜᱤᱫ ᱡᱟᱣ ᱜᱮᱞᱮ ᱠᱚᱭ ᱡᱚᱝ ᱫᱟ, ᱡᱮᱢᱚᱱ ᱟᱢᱟᱜ ᱜᱷᱟᱨᱚᱸᱡᱽ ᱥᱟᱶ, ᱟᱢᱟᱜ ᱯᱚᱨᱤᱵᱟᱨ ᱥᱟᱶ, ᱟᱨ ᱟᱢᱟᱜ ᱟᱹᱛᱩ ᱚᱲᱟᱜ ᱥᱟᱶ ᱟᱨ ᱫᱤᱥᱚᱢ ᱨᱮᱱ ᱵᱚᱭᱦᱟ ᱢᱤᱥᱨᱟ ᱥᱟᱶ ᱟᱯᱮ ᱢᱚᱡᱽ ᱱᱟᱯᱟᱭ ᱯᱮ ᱛᱟᱦᱮᱱ᱾ ᱟᱨ ᱱᱚᱣᱟ ᱵᱷᱤᱰᱤᱭᱳ ᱛᱤᱱᱟᱹᱜ ᱯᱮ ᱧᱮᱞᱮᱫ ᱠᱟᱱ, ᱟᱯᱮ ᱢᱤᱢᱤᱫ ᱠᱚ ᱡᱟᱣᱜᱮ ᱠᱚᱭ ᱡᱚᱝ ᱨᱮᱞᱮ ᱫᱤᱥᱟᱹᱭᱮᱫ ᱯᱮ ᱠᱟᱱᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ, ᱱᱚᱣᱟ ᱪᱮᱱᱮᱞ ᱱᱤᱛ ᱦᱚᱸ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱡᱮᱢᱚᱱ ᱡᱟᱣ ᱦᱤᱞᱳᱜ ᱤᱥᱚᱨᱟᱜ ᱠᱟᱛᱷᱟ ᱠᱚ ᱱᱚᱝᱠᱟᱢ ᱧᱟᱢ ᱟᱨ ᱫᱷᱚᱨᱚᱢ ᱨᱮᱭᱟᱜ ᱦᱚᱨ ᱨᱮ ᱟᱢ ᱞᱟᱦᱟᱣ ᱟᱠᱟᱱᱮᱢ ᱛᱟᱦᱮᱱ᱾ ᱟᱨ ᱛᱟᱭᱱᱚᱢ ᱫᱚ ᱵᱟᱝ, ᱵᱤᱪᱠᱚᱢ ᱞᱟᱦᱟᱣ ᱟᱠᱟᱱᱮᱢ ᱛᱟᱦᱮᱱ᱾ ᱟᱨ ᱟᱢᱟᱜ ᱡᱤᱭᱚᱱ ᱫᱚ ᱵᱤᱥᱣᱟᱹᱥ ᱛᱮ ᱩᱱᱤ ᱰᱟᱹᱠᱩ ᱞᱮᱠᱟ ᱵᱤᱥᱣᱟᱹᱥᱚᱜ ᱢᱮ, ᱡᱮᱢᱚᱱ ᱥᱟᱨᱴᱤᱯᱷᱟᱭᱤᱰ ᱛᱟᱦᱮᱱ, ᱯᱨᱚᱢᱟᱱᱤᱛ ᱛᱟᱦᱮᱱ, ᱡᱮ ᱠᱤ ᱥᱮᱨᱢᱟ ᱨᱟᱡᱽ ᱨᱮ ᱵᱚᱞᱚᱜ ᱞᱟᱹᱜᱤᱫ ᱫᱚ ᱟᱢ ᱦᱚᱸ ᱚᱠᱚᱭ ᱵᱟᱝ ᱨᱚᱠᱟᱣ ᱫᱟᱲᱮᱭᱟᱢᱟ᱾ ᱵᱤᱪᱠᱚᱢᱮᱢ ᱪᱟᱞᱟᱜᱼᱟ ᱟᱨ ᱟᱢ ᱫᱚᱢ ᱧᱟᱢᱟ 100%᱾ ᱱᱚᱣᱟ ᱠᱟᱛᱷᱟ ᱨᱮ ᱵᱤᱥᱣᱟᱹᱥᱚᱜ ᱢᱮ ᱛᱮᱦᱮᱧ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱮᱡ ᱢᱚᱡᱽ ᱵᱷᱤᱰᱤᱭᱳ ᱨᱮ, ᱵᱷᱚᱨ ᱟᱱᱟᱜ ᱵᱷᱤᱰᱤᱭᱳ ᱨᱮ, ᱚᱠᱟ ᱫᱚ ᱟᱢᱟᱜ ᱡᱤᱭᱚᱱ ᱨᱮ ᱟᱭᱢᱟ ᱵᱚᱫᱚᱞᱮ ᱟᱹᱜᱩᱭᱟ᱾ ᱛᱚᱵᱮ ᱩᱱ ᱫᱷᱟᱹᱵᱤᱡ ᱠᱚᱭ ᱡᱚᱝ ᱨᱮ ᱡᱟᱢᱟᱲ ᱠᱟᱱ ᱛᱟᱦᱮᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱟᱵᱚ ᱤᱫᱤ ᱞᱟᱹᱜᱤᱫ ᱟᱹᱰᱤ ᱩᱥᱟᱹᱨᱟ ᱦᱤᱡᱩᱜᱼᱟ᱾ ᱟᱫᱚ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱡᱚᱛᱚ ᱠᱚ ᱢᱚᱡᱽ ᱱᱟᱯᱟᱭ ᱛᱟᱦᱮᱱ ᱯᱮ᱾ ᱤᱧ ᱟᱨ ᱤᱧᱟᱹᱜ ᱴᱤᱢ ᱥᱮᱡ ᱠᱷᱚᱡ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾